ᱨᱟᱥᱴᱨᱚᱯᱚᱛᱤ ᱛᱤᱠᱤᱱ ᱠᱤᱱ ᱢᱮᱱ ᱠᱮᱜᱼᱟ, ᱦᱟᱺᱰᱤ ᱵᱚᱸᱜᱟ ᱥᱟᱱᱛᱟᱲ ᱟᱨ ᱵᱮᱨᱮᱞ ᱫᱟᱜ ᱵᱚᱸᱜᱟ ᱥᱟᱱᱛᱟᱲ, ᱱᱚᱜᱼᱚ ᱱᱚᱝᱠᱟ ᱵᱟᱨ ᱨᱚᱠᱚᱢ ᱛᱮ ᱟᱵᱚ ᱵᱚᱱ ᱵᱷᱟᱜᱚᱜ ᱠᱟᱱ ᱞᱮᱠᱟᱱᱟᱜ ᱠᱟᱛᱷᱟ ᱠᱤᱱ ᱢᱮᱱ ᱠᱮᱜᱼᱟ᱾ 20 ᱱᱚᱵᱷᱮᱢᱵᱚᱨ ᱠᱟᱱᱟ ᱟᱨ ᱤᱧ ᱢᱤᱱᱟᱹᱧᱟ ᱵᱟᱨᱤᱯᱚᱫᱟ ᱨᱮᱱᱟᱜ ᱥᱚᱦᱤᱫ ᱥᱢᱨᱩᱛᱤ ᱵᱷᱚᱵᱚᱱ ᱨᱮ, ᱡᱟᱦᱟᱸ ᱨᱮ 2 ᱢᱟᱦᱟ ᱥᱟᱱᱛᱟᱲᱤ ᱚᱱᱚᱞᱤᱭᱟᱹ ᱜᱟᱶᱛᱟ ᱟᱜ ᱦᱮᱞᱢᱮᱞ ᱪᱟᱹᱞᱩ ᱟᱠᱟᱱᱟ, ᱪᱮ ᱥᱮᱱᱮᱞᱮᱫ ᱪᱟᱹᱞᱩ ᱟᱠᱟᱱᱟ᱾ ᱟᱨ ᱱᱚᱣᱟ ᱥᱮᱱᱮᱞᱮᱫ ᱜᱮ ᱛᱮᱦᱮᱧ ᱵᱷᱟᱨᱚᱛ ᱫᱤᱥᱚᱢ ᱨᱤᱱᱤᱡ ᱢᱚᱦᱟᱢᱩᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱠᱤᱱ ᱡᱷᱤᱡ ᱥᱟᱹᱜᱩᱱ ᱟᱠᱟᱫᱼᱟ ᱮᱱᱟᱝ 11:30 ᱵᱮᱲᱟ᱾ ᱟᱨ ᱛᱮᱦᱮᱧ ᱱᱚᱰᱮ ᱥᱚᱦᱤᱫ ᱥᱢᱨᱩᱛᱤ ᱵᱷᱚᱵᱚᱱ ᱨᱮ ᱢᱚᱦᱟᱢᱩᱦᱤᱢ ᱨᱟᱥᱴᱨᱚᱯᱚᱛᱤ ᱛᱤᱠᱤᱱ ᱦᱮᱡ ᱠᱟᱛᱮᱫ ᱟᱭᱢᱟ ᱜᱟᱱ ᱠᱟᱛᱷᱟ ᱛᱤᱠᱤᱱ ᱨᱚᱲ ᱟᱠᱟᱫᱼᱟ᱾ ᱡᱟᱦᱟᱸ ᱛᱮᱦᱮᱧᱟᱜ ᱱᱚᱰᱮ ᱡᱟᱦᱟᱸ ᱵᱷᱟᱥᱚᱱ ᱛᱟᱹᱠᱤᱱ ᱛᱟᱦᱮᱸ ᱠᱟᱱᱟ, ᱟᱹᱠᱤᱱᱟᱜ ᱥᱯᱤᱪ ᱛᱟᱹᱠᱤᱱ ᱛᱟᱦᱮᱸ ᱠᱟᱱᱟ, ᱯᱩᱨᱟᱹᱯᱩᱨᱤ 34 ᱢᱤᱱᱤᱴ ᱛᱤᱱᱟᱹᱜ ᱥᱮᱠᱮᱱᱰ ᱨᱮᱭᱟᱜ ᱛᱟᱦᱮᱸ ᱠᱟᱱᱟ, ᱯᱩᱨᱟᱹ ᱥᱟᱱᱛᱟᱲ ᱛᱮᱜᱮ ᱛᱟᱦᱮᱸ ᱠᱟᱱᱟ᱾ ᱟᱨ ᱟᱭᱢᱟ ᱜᱟᱱ ᱠᱟᱛᱷᱟ ᱥᱟᱱᱛᱟᱲ ᱨᱮᱭᱟᱜ ᱞᱟᱭᱼᱞᱟᱠᱪᱟᱨ ᱟᱨ ᱚᱱᱚᱞᱤᱭᱟᱹ ᱠᱚ ᱤᱫᱤ ᱠᱟᱛᱮᱫ ᱟᱹᱰᱤ ᱫᱟᱢᱟᱱ ᱠᱟᱛᱷᱟ ᱦᱚᱸᱠᱤᱱ ᱞᱟᱹᱭ ᱟᱠᱟᱫᱼᱟ᱾ ᱱᱚᱝᱠᱟ ᱦᱚᱸᱠᱤᱱ ᱞᱟᱹᱭ ᱟᱠᱟᱫᱼᱟ, ᱡᱟᱦᱟᱸ ᱥᱯᱤᱠᱚᱨ ᱟᱥᱟᱢ ᱨᱮᱱ ᱯᱨᱤᱛᱷᱤᱵᱤ ᱢᱟᱹᱡᱷᱤ ᱛᱟᱹᱠᱤᱱ ᱡᱟᱦᱟᱸ ᱟᱹᱠᱤᱱᱟᱜ ᱥᱯᱤᱪ ᱨᱮᱠᱤᱱ ᱞᱟᱹᱭ ᱞᱮᱫᱼᱟ, ᱢᱚᱦᱟᱢᱩᱦᱤᱢ ᱨᱟᱥᱴᱨᱚᱯᱚᱛᱤ ᱟᱹᱵᱤᱱ ᱢᱮᱱᱟᱜ ᱵᱤᱱ ᱨᱮ ᱟᱵᱚᱣᱟᱜ ᱥᱟᱨᱱᱟ ᱫᱷᱚᱨᱚᱢ ᱠᱚᱞᱚᱢ ᱠᱳᱰ ᱚᱠᱟ ᱞᱮᱠᱟᱨᱮ ᱵᱷᱟᱨᱚᱛ ᱨᱮ ᱞᱟᱹᱜᱩᱜᱼᱟ ᱢᱮᱱᱛᱮ, ᱚᱱᱟ ᱠᱟᱛᱷᱟ ᱜᱮᱞᱤᱧ, ᱚᱱᱟ ᱟᱹᱠᱤᱱᱟᱜ ᱵᱷᱟᱥᱚᱱ ᱨᱮ ᱫᱨᱚᱯᱚᱫᱤ ᱢᱩᱨᱢᱩ ᱛᱟᱹᱠᱤᱱ ᱠᱤᱱ ᱢᱮᱱ ᱞᱮᱫᱼᱟ ᱡᱮ ᱟᱵᱚ ᱢᱤᱫ ᱛᱮ ᱦᱩᱭ ᱟᱵᱚᱱᱟ, ᱟᱵᱚ ᱥᱚᱢᱟᱡᱽ ᱢᱤᱫ ᱛᱮ ᱦᱩᱭ ᱟᱵᱚᱱᱟ, ᱮᱱᱠᱷᱟᱱ ᱮᱱ ᱮᱱᱟᱝ ᱜᱮ ᱟᱵᱚ ᱡᱟᱦᱟᱱᱟᱜ ᱵᱚ ᱠᱷᱚᱡᱟ ᱚᱱᱟ ᱵᱚ ᱧᱟᱢ ᱫᱟᱲᱮᱭᱟᱜᱼᱟ᱾ ᱡᱮᱢᱚᱱ ᱚᱸᱰᱮ ᱦᱚᱸᱠᱤᱱ ᱩᱫᱟᱦᱚᱨᱚᱱ ᱦᱤᱥᱟᱹᱵ ᱛᱮ ᱪᱮ ᱫᱟᱹᱭᱠᱟᱹ ᱦᱤᱥᱟᱹᱵ ᱛᱮᱠᱤᱱ ᱢᱮᱱ ᱞᱮᱫᱼᱟ, ᱟᱵᱚ ᱦᱟᱱᱟ ᱱᱟᱣᱟ ᱵᱟᱝ ᱠᱷᱚᱡ ᱠᱟᱛᱮᱫ ᱢᱤᱫᱴᱟᱝ ᱵᱚ ᱠᱷᱚᱡᱟ᱾ ᱟᱨ ᱚᱸᱰᱮ ᱟᱹᱠᱤᱱᱟᱜ ᱢᱚᱪᱟ ᱠᱷᱚᱱ ᱱᱚᱣᱟ ᱠᱟᱛᱷᱟ ᱦᱚᱸ ᱟᱸᱡᱚᱢ ᱞᱮᱱᱟ ᱡᱮ ᱵᱮᱨᱮᱞ ᱫᱟᱜ ᱵᱚᱸᱜᱟ ᱠᱟᱛᱷᱟ ᱡᱩᱫᱤ ᱱᱚᱝᱠᱟ ᱵᱚ ᱠᱚᱠᱚᱭ ᱠᱷᱟᱱ ᱫᱚ ᱵᱟᱭ ᱜᱟᱱᱚᱜᱼᱟ᱾ ᱟᱨ ᱮᱠᱡᱟᱢᱯᱚᱞ ᱞᱮᱠᱟᱛᱮ, ᱫᱟᱹᱭᱠᱟᱹ ᱞᱮᱠᱟ ᱛᱮᱠᱤᱱ ᱢᱮᱱ ᱞᱮᱫᱼᱟ ᱡᱮ ᱫᱟᱜ ᱡᱩᱫᱤ ᱧᱟᱢ ᱥᱟᱱᱟᱭᱮᱫ ᱵᱚᱱᱟ, ᱫᱟᱜ ᱯᱟᱱᱛᱮ ᱥᱟᱱᱟᱭᱮᱫ ᱵᱚᱱ ᱠᱷᱟᱱ ᱢᱤᱫ ᱴᱷᱮᱱ ᱠᱩᱧ ᱵᱚ ᱞᱟᱭ ᱢᱟ, ᱦᱟᱸᱰᱮ ᱱᱟᱰᱮ ᱞᱟ ᱞᱮᱠᱷᱟᱱ ᱫᱚ ᱫᱟᱜ ᱫᱚ ᱵᱟᱝ ᱧᱟᱢᱚᱜᱼᱟ᱾ ᱚᱱᱟ ᱟᱹᱠᱤᱱᱟᱜ ᱵᱷᱟᱥᱚᱱ ᱨᱮ ᱡᱟᱦᱟᱸ 34 ᱢᱤᱱᱤᱴ ᱨᱮᱭᱟᱜ ᱵᱷᱟᱥᱚᱱ ᱨᱮᱠᱤᱱ ᱵᱷᱟᱥᱚᱱ ᱞᱮᱫᱼᱟ, ᱱᱚᱝᱠᱟᱱ ᱠᱟᱛᱷᱟ ᱦᱚᱸᱠᱤᱱ ᱢᱮᱱ ᱞᱮᱫᱼᱟ᱾ ᱛᱮᱦᱮᱧ ᱩᱰᱷᱟᱹᱣ ᱥᱟᱹᱜᱩᱱ ᱟᱠᱟᱱᱟ, ᱱᱤᱛᱚᱜ ᱟᱨᱦᱚᱸ ᱥᱮᱱᱮᱞᱮᱫ ᱪᱟᱹᱞᱩ ᱟᱠᱟᱱᱟ ᱵᱷᱤᱛᱨᱤ ᱨᱮ᱾ ᱟᱨ ᱱᱚᱣᱟ 2 ᱢᱟᱦᱟ ᱥᱮᱱᱮᱞᱮᱫ ᱨᱮ ᱡᱟᱹᱥᱛᱤ ᱟᱯ ᱴᱩ ᱰᱮᱴ ᱦᱟᱛᱟᱣ ᱞᱟᱹᱜᱤᱫ ᱠᱷᱟᱱ ᱱᱚᱣᱟ ᱟᱹᱫᱤᱢ ᱱᱤᱭᱩᱡᱽ ᱪᱮᱱᱮᱞ ᱥᱟᱞᱟᱜ ᱡᱚᱲᱟᱣ ᱨᱮᱜᱮ ᱛᱟᱦᱮᱱ ᱯᱮ᱾ ᱢᱟ ᱛᱚᱵᱮ᱾ ᱧᱩᱛᱩᱢ ᱫᱚ ᱢᱚᱦᱮᱥᱣᱚᱨ ᱥᱚᱨᱮᱱ᱾ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱨᱤᱱ ᱡᱚᱜᱚ ᱥᱚᱪᱤᱵᱽ ᱠᱟᱱᱟᱞᱤᱧ᱾ ᱪᱮᱫ ᱵᱤᱱ ᱞᱟᱹᱭᱟ ᱛᱮᱦᱮᱧᱟᱜ ᱱᱚᱣᱟ ᱚᱱᱚᱞᱤᱭᱟᱹ ᱥᱮᱱᱮᱞᱮᱫ? ᱛᱮᱦᱮᱧ ᱱᱚᱣᱟ 36 ᱟᱱᱟᱜ ᱥᱮᱨᱢᱟ ᱠᱤᱭᱟᱹ ᱢᱟᱦᱟ ᱥᱮᱱᱮᱞᱮᱫ ᱡᱟᱦᱟᱸ ᱦᱩᱭᱱᱟ, ᱚᱱᱟ ᱟᱹᱰᱤ ᱨᱟᱹᱥᱠᱟᱹ, ᱟᱹᱰᱤ ᱵᱷᱟᱹᱜᱤ ᱥᱟᱯᱲᱟᱣ ᱦᱩᱭ ᱞᱮᱱᱟ᱾ ᱟᱨ ᱱᱚᱣᱟ ᱨᱮ ᱱᱮᱣᱛᱟ ᱯᱮᱲᱟ ᱞᱮᱠᱟᱛᱮ ᱟᱵᱚᱨᱤᱡ ᱢᱚᱦᱟᱢᱩᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱟᱹᱠᱤᱱ ᱠᱤᱱ ᱥᱮᱴᱮᱨ ᱛᱟᱦᱮᱸᱫ᱾ ᱟᱨ ᱚᱱᱟᱛᱮ ᱩᱱᱠᱩ ᱧᱮᱧᱮᱞᱤᱭᱟᱹ ᱠᱚ, ᱡᱟᱦᱟᱸ ᱜᱮ ᱚᱱᱚᱞᱤᱭᱟᱹ ᱠᱚ, ᱫᱤᱥᱚᱢ ᱡᱟᱠ ᱨᱮᱱ ᱠᱚ ᱥᱟᱢᱴᱟᱣ ᱞᱮᱱᱟ᱾ ᱟᱨ ᱟᱹᱰᱤ ᱡᱳᱨ ᱠᱚ ᱥᱟᱨᱦᱟᱣ ᱠᱮᱫ ᱠᱤᱱᱟ ᱟᱨ ᱟᱹᱠᱤᱱ ᱦᱚᱸ ᱟᱵᱚ ᱠᱤᱱ ᱥᱟᱨᱦᱟᱣ ᱠᱮᱫ ᱵᱚᱱᱟ᱾ ᱟᱪᱪᱷᱟ, ᱟᱹᱠᱤᱱᱟᱜ ᱵᱷᱟᱥᱚᱱ ᱨᱮ ᱪᱮᱫ ᱠᱚ ᱚᱱᱠᱟ ᱥᱟᱨᱟᱝᱥᱚ ᱛᱮᱫ ᱪᱮᱫ ᱠᱚ ᱛᱟᱦᱮᱸ ᱠᱟᱱᱟ? ᱫᱟᱢᱟᱱ ᱚᱱᱠᱟ ᱢᱟ ᱟᱹᱰᱤ ᱫᱟᱢᱟᱱ ᱠᱟᱛᱷᱟ ᱠᱚᱜᱮ ᱠᱤᱱ ᱞᱟᱹᱭ ᱥᱚᱫᱚᱨ ᱠᱮᱜᱼᱟ, ᱩᱱᱟᱹᱝ ᱢᱟ ᱵᱟᱝ ᱩᱭᱦᱟᱹᱨᱚᱜ ᱠᱟᱱᱟ᱾ ᱛᱚ ᱚᱱᱟ ᱢᱟᱡᱽ ᱢᱟᱡᱽ ᱠᱟᱛᱷᱟ ᱢᱤᱫᱴᱟᱝ ᱱᱟᱥᱮᱧ ᱩᱭᱦᱟᱹᱨᱮᱜᱼᱟ ᱡᱮ ᱟᱵᱚ ᱟᱥᱟᱢ ᱨᱤᱱᱤᱡ ᱟᱵᱚ ᱮᱠᱥ ᱥᱯᱤᱠᱚᱨ ᱦᱟᱸᱜ, ᱵᱟᱪᱚᱥᱯᱚᱛᱤ ᱠᱤᱱ ᱛᱟᱦᱮᱸ ᱠᱟᱱᱟ, ᱯᱨᱚᱛᱷᱤ ᱢᱟᱹᱡᱷᱤ ᱛᱟᱹᱠᱤᱱ, ᱩᱱᱠᱤᱱ ᱢᱤᱫᱴᱟᱝ ᱠᱟᱛᱷᱟ ᱨᱟᱥᱴᱨᱚᱯᱚᱛᱤ ᱴᱷᱮᱱ ᱠᱤᱱ ᱱᱮᱦᱚᱨ ᱞᱮᱜᱼᱟ ᱡᱮ ᱫᱷᱚᱨᱚᱢ ᱠᱳᱰ ᱢᱤᱫᱴᱟᱝ ᱟᱵᱚ ᱥᱟᱱᱛᱟᱲ ᱠᱚ ᱞᱟᱹᱜᱤᱫ, ᱟᱵᱚ ᱟᱹᱫᱤᱵᱟᱹᱥᱤ ᱠᱚ ᱞᱟᱹᱜᱤᱫ ᱵᱚᱱ ᱧᱟᱢ ᱢᱟ, ᱱᱚᱣᱟ ᱠᱟᱹᱴᱤᱡ ᱫᱟᱹᱵᱤ ᱠᱤᱱ ᱫᱚᱦᱚ ᱠᱮᱫ ᱞᱮᱠᱟᱱ ᱠᱟᱛᱷᱟ ᱠᱤᱱ ᱨᱟᱠᱟᱵ ᱠᱮᱜᱼᱟ᱾ ᱟᱫᱚ ᱚᱱᱟ ᱨᱮᱭᱟᱜ ᱛᱮᱞᱟ ᱞᱮᱠᱟᱛᱮ ᱢᱚᱦᱟᱢᱚᱦᱤᱢ ᱨᱟᱥᱴᱨᱚᱯᱚᱛᱤ ᱠᱤᱱ ᱢᱮᱱ ᱠᱮᱜᱼᱟ, ᱡᱩᱫᱤ ᱡᱩᱢᱤᱫᱚᱜᱼᱟ, ᱟᱵᱚ ᱥᱟᱱᱟᱢ ᱟᱹᱫᱤᱵᱟᱹᱥᱤ ᱡᱩᱫᱤ ᱯᱮ ᱡᱩᱢᱤᱫᱚᱜᱼᱟ, ᱢᱤᱫᱴᱟᱝ ᱠᱟᱛᱷᱟ ᱜᱮᱯᱮ ᱨᱚᱲᱟ, ᱢᱤᱫᱴᱟᱝ ᱟᱲᱟᱝ ᱜᱮᱯᱮ ᱮᱢᱟ, ᱮᱱᱠᱷᱟᱱ ᱥᱚᱨᱠᱟᱨ ᱴᱷᱮᱱ ᱚᱱᱟ ᱛᱟᱠᱮᱨᱚᱜᱼᱟ ᱟᱨ ᱚᱱᱟ ᱦᱩᱭ ᱫᱟᱲᱮᱭᱟᱜᱼᱟ᱾ ᱢᱮᱱᱠᱷᱟᱱ ᱟᱯᱮ ᱡᱟᱦᱟᱸ ᱧᱮᱞᱚᱜ ᱠᱟᱱᱟ, ᱢᱤᱫᱴᱟᱝ ᱠᱩᱸᱭ ᱠᱷᱚᱱ ᱫᱟᱜ, ᱢᱤᱫᱴᱟᱝ ᱠᱩᱸᱭ ᱡᱩᱫᱤ ᱡᱚᱛᱚ ᱦᱚᱲ ᱢᱮᱥᱟ ᱠᱟᱛᱮ ᱵᱚᱱ ᱞᱟᱭᱟ, ᱮᱱᱠᱷᱟᱱ ᱚᱱᱟ ᱠᱩᱸᱭ ᱨᱮᱭᱟᱜ ᱫᱟᱜ ᱵᱚᱱ ᱧᱩ ᱫᱟᱲᱮᱭᱟᱜᱼᱟ᱾ ᱟᱨ ᱵᱮᱥ ᱵᱷᱟᱹᱜᱤ ᱞᱮᱠᱟ ᱵᱚᱱ ᱞᱟ ᱫᱟᱲᱮᱭᱟᱜᱼᱟ ᱟᱨ ᱥᱟᱱᱟᱢ ᱦᱚᱲ ᱵᱚᱱ ᱠᱩᱲᱟᱹᱣ ᱫᱟᱲᱮᱭᱟᱜᱼᱟ᱾ ᱢᱮᱱᱠᱷᱟᱱ ᱚᱱᱟ ᱥᱩᱨ ᱥᱩᱨ ᱡᱩᱫᱤ ᱢᱚᱬᱮ ᱛᱩᱨᱩᱭ ᱜᱚᱴᱟᱝ ᱱᱚᱝᱠᱟ ᱵᱚᱱ ᱰᱷᱚᱰᱟᱭᱟ, ᱱᱚᱝᱠᱟ ᱯᱮ ᱞᱟᱭᱟ, ᱮᱱᱠᱷᱟᱱ ᱫᱚ ᱚᱱᱟ ᱫᱚ ᱠᱩᱸᱭ ᱫᱚ ᱵᱟᱝ ᱧᱩᱛᱩᱢᱚᱜᱼᱟ, ᱰᱷᱚᱰᱟ ᱧᱩᱛᱩᱢᱚᱜᱼᱟ᱾ ᱢᱮᱱ ᱜᱟᱱ ᱞᱮᱠᱷᱟᱱ ᱟᱫᱚ ᱟᱵᱚ ᱥᱟᱱᱛᱟᱲ ᱜᱮ ᱛᱮᱦᱮᱧ ᱦᱚᱸ ᱥᱟᱹᱨᱤ ᱫᱷᱚᱨᱚᱢ ᱟᱫᱷᱟᱱ ᱠᱚ ᱢᱮᱱᱮᱜᱼᱟ, ᱟᱫᱷᱟ ᱵᱤᱫᱤᱱ ᱫᱷᱚᱨᱚᱢ ᱠᱚ ᱢᱮᱱᱮᱜᱼᱟ, ᱟᱫᱷᱟ ᱫᱚ ᱥᱟᱨᱱᱟ ᱫᱷᱚᱨᱚᱢ ᱠᱚ ᱢᱮᱱᱮᱜᱼᱟ, ᱟᱫᱷᱟᱱ ᱫᱚ ᱦᱟᱺᱰᱤ ᱫᱷᱚᱨᱚᱢ ᱠᱚ ᱢᱮᱱᱮᱜᱼᱟ᱾ ᱱᱚᱜᱼᱚ ᱱᱚᱝᱠᱟ ᱟᱹᱰᱤ ᱞᱮᱠᱟᱱ ᱫᱷᱚᱨᱚᱢ ᱛᱮ ᱠᱚ ᱰᱤᱢᱟᱱᱰᱮᱜᱼᱟ᱾ ᱚᱱᱟ ᱯᱚᱨᱮ ᱱᱚᱣᱟ ᱡᱤᱱᱤᱥ ᱥᱚᱨᱠᱟᱨ ᱩᱱᱟᱹᱝ ᱜᱩᱨᱩᱛᱛᱚ ᱵᱷᱟᱵᱮ ᱵᱟᱭ ᱮᱢᱚᱜ ᱠᱟᱱᱟ ᱢᱮᱱᱛᱮ ᱟᱹᱠᱤᱱᱟᱜ ᱞᱟᱹᱭ ᱠᱷᱚᱱ ᱠᱟᱹᱴᱤᱡ ᱱᱟᱥᱮ ᱵᱟᱲᱟᱭᱚᱜ ᱠᱟᱱᱟ᱾ ᱟᱫᱚ ᱥᱟᱱᱟᱢ ᱡᱩᱫᱤ ᱵᱚᱱ ᱡᱩᱢᱤᱫᱚᱜᱼᱟ, ᱢᱤᱫᱴᱟᱝ ᱠᱟᱛᱷᱟ ᱜᱮ ᱦᱩᱱᱟᱹᱝ ᱵᱚᱱ ᱨᱚᱲᱟ, ᱡᱚᱛᱚ ᱦᱚᱲ ᱜᱟᱶᱛᱟ, ᱜᱚᱴᱟ ᱜᱟᱶᱛᱟ ᱨᱮ ᱡᱟᱦᱟᱸ ᱢᱮᱱᱟᱜ ᱠᱚᱣᱟ, ᱱᱚᱣᱟ ᱡᱟᱦᱟᱸ ᱪᱤᱨᱜᱟᱹᱞᱤᱭᱟᱹ ᱜᱟᱶᱛᱟ ᱢᱮᱱᱟᱜᱼᱟ, ᱱᱩᱠᱩ ᱠᱚ ᱢᱮᱥᱟ ᱠᱟᱛᱮ ᱡᱩᱫᱤ ᱢᱤᱫᱴᱟᱝ ᱠᱟᱛᱷᱟ ᱜᱮ ᱦᱩᱱᱟᱹᱝ ᱟᱲᱟᱝ ᱵᱚᱱ ᱮᱢᱟ, ᱮᱱᱠᱷᱟᱱ ᱟᱹᱰᱤ ᱞᱚᱜᱚᱱ ᱦᱩᱭᱩᱜᱼᱟ ᱢᱮᱱᱛᱮ ᱟᱹᱠᱤᱱᱟᱜ ᱜᱟᱞᱚᱪ ᱠᱷᱚᱱ ᱱᱟᱥᱮ ᱵᱟᱰᱟᱭ ᱧᱟᱢᱚᱜ ᱠᱟᱱᱟ᱾ ᱟᱪᱪᱷᱟ, ᱟᱹᱠᱤᱱᱟᱜ ᱚᱸᱰᱮ ᱜᱟᱞᱚᱪ ᱠᱷᱚᱱ ᱱᱚᱰᱮ ᱢᱤᱫᱴᱟᱝ ᱠᱟᱛᱷᱟ ᱠᱤᱱ ᱞᱟᱹᱭ ᱞᱮᱜᱼᱟ ᱡᱮ ᱦᱟᱺᱰᱤ ᱵᱚᱸᱜᱟ ᱟᱨ ᱵᱮᱨᱮᱞ ᱫᱟᱜ ᱵᱚᱸᱜᱟ, ᱱᱚᱣᱟ ᱠᱟᱛᱷᱟ ᱦᱚᱸ ᱚᱱᱟ ᱠᱟᱛᱷᱟ ᱦᱚᱸ, ᱱᱚᱣᱟ ᱠᱟᱛᱷᱟ ᱦᱚᱸᱠᱤᱱ ᱢᱮᱱ ᱠᱮᱜᱼᱟ᱾ ᱱᱤᱛ ᱥᱟᱱᱛᱟᱲ ᱢᱟᱲᱟᱝ ᱡᱟᱦᱟᱸ ᱢᱤᱫᱴᱟᱝ ᱵᱚᱱ ᱛᱟᱦᱮᱸ ᱠᱟᱱᱟ, ᱢᱤᱫᱴᱟᱝ ᱡᱩᱢᱤᱫ, ᱢᱤᱫᱴᱟᱝ ᱠᱟᱛᱷᱟ ᱵᱚᱱ ᱨᱚᱲᱮᱫ ᱛᱟᱦᱮᱸᱫ, ᱢᱤᱫᱴᱟᱝ ᱥᱮᱨᱣᱟ ᱞᱟᱠᱪᱟᱨ ᱵᱚᱱ ᱢᱟᱱᱟᱣ ᱵᱟᱛᱟᱣᱮᱫ ᱛᱟᱦᱮᱸᱫ, ᱢᱮᱱᱠᱷᱟᱱ ᱱᱤᱛ ᱟᱨᱦᱚᱸ ᱱᱚᱝᱠᱟ ᱜᱮ ᱧᱮᱞᱚᱜ ᱠᱟᱱᱟ ᱡᱮ ᱦᱟᱺᱰᱤ ᱵᱚᱸᱜᱟ ᱥᱟᱱᱛᱟᱲ ᱟᱨ ᱵᱮᱨᱮᱞ ᱫᱟᱜ ᱵᱚᱸᱜᱟ ᱥᱟᱱᱛᱟᱲ᱾ ᱱᱚᱜᱼᱚ ᱱᱚᱝᱠᱟ ᱵᱟᱨ ᱨᱚᱠᱚᱢ ᱛᱮ ᱟᱵᱚ ᱵᱚᱱ ᱵᱷᱟᱜᱚᱜ ᱠᱟᱱ ᱞᱮᱠᱟᱱᱟᱜ ᱠᱟᱛᱷᱟ ᱠᱤᱱ ᱢᱮᱱ ᱠᱮᱜᱼᱟ᱾ ᱚᱱᱚᱞᱤᱭᱟᱹ ᱦᱟᱜ ᱥᱮᱱᱮᱞᱮᱫ ᱪᱟᱹᱞᱩ ᱟᱠᱟᱱᱟ ᱟᱨ ᱚᱞᱪᱤᱠᱤ ᱤᱫᱤ ᱠᱟᱛᱮ ᱪᱮᱫ ᱠᱚ ᱢᱮᱰᱟᱢ ᱛᱟᱹᱠᱤᱱ ᱠᱤᱱ ᱚᱞᱪᱤᱠᱤ ᱡᱟᱦᱟᱸ ᱢᱮᱰᱟᱢ ᱛᱟᱹᱠᱤᱱᱟᱜ ᱠᱩᱨᱩᱢᱩᱴᱩ ᱦᱚᱸ ᱟᱹᱰᱤᱜᱟᱱ ᱛᱟᱦᱮᱸ ᱠᱟᱱᱟ᱾ ᱚᱱᱟ ᱢᱟ ᱞᱟᱦᱟ ᱨᱮᱦᱚᱸ ᱚᱱᱟ ᱪᱤᱠᱤ ᱚᱠᱟ ᱞᱮᱠᱟ ᱤᱨᱟᱹᱞ ᱫᱷᱟᱯ ᱨᱮ ᱴᱷᱟᱶ ᱮ ᱧᱟᱢ, ᱚᱱᱟ ᱞᱟᱹᱜᱤᱫ ᱛᱮ ᱠᱩᱨᱩᱢᱩᱴᱩ ᱛᱟᱦᱮᱸ ᱠᱟᱱᱟ ᱢᱮᱱᱛᱮ ᱚᱱᱟ ᱠᱟᱛᱷᱟ ᱦᱚᱸ ᱠᱟᱹᱴᱤᱡ ᱠᱤᱱ ᱞᱟᱹᱭ ᱥᱚᱫᱚᱨ ᱠᱮᱜᱼᱟ᱾ ᱟᱨ ᱩᱱᱠᱤᱱ ᱦᱚᱸ ᱢᱤᱫᱴᱟᱝ ᱠᱤᱱ ᱢᱮᱱ ᱠᱮᱜᱼᱟ, ᱱᱚᱣᱟ ᱟᱵᱚ ᱚᱞᱪᱤᱠᱤ, ᱟᱵᱚ ᱥᱟᱱᱛᱟᱲ ᱯᱟᱹᱨᱥᱤ ᱡᱮᱢᱚᱱ ᱥᱟᱱᱟᱢ ᱦᱚᱲ ᱠᱚ ᱨᱚᱲ ᱢᱟ, ᱟᱨ ᱡᱟᱦᱟᱸ ᱛᱤᱱᱟᱹᱜ ᱦᱚᱲ ᱠᱚ ᱥᱮᱬᱟᱜᱼᱟ, ᱡᱟᱦᱟᱸᱭ ᱜᱮ ᱥᱮᱬᱟ ᱥᱮᱬᱟ ᱠᱟᱛᱮ ᱠᱚ ᱚᱯᱷᱤᱥᱚᱨᱚᱜ ᱠᱟᱱᱟ, ᱦᱮᱸ, IAS ᱚᱯᱷᱤᱥᱚᱨᱚᱜ ᱠᱟᱱᱟ, ᱩᱱᱠᱩ ᱦᱚᱸ ᱡᱮᱢᱚᱱ ᱱᱚᱣᱟ ᱥᱟᱱᱛᱟᱲ ᱟᱠᱚᱣᱟᱜ ᱡᱟᱱᱟᱢ ᱯᱟᱹᱨᱥᱤ ᱫᱚ ᱟᱞᱚ ᱠᱚ ᱦᱤᱲᱤᱧ ᱢᱟ, ᱱᱚᱣᱟ ᱜᱮ ᱢᱤᱫᱴᱟᱝ ᱩᱯᱨᱩᱢ ᱮ ᱩᱫᱩᱜᱟ, ᱱᱚᱣᱟ ᱠᱟᱛᱷᱟ ᱦᱚᱸᱠᱤᱱ ᱢᱮᱱ ᱠᱮᱜᱼᱟ᱾ ᱚᱱᱟ ᱥᱟᱶᱛᱮ ᱚᱱᱚᱞᱤᱭᱟᱹ ᱠᱚᱦᱚᱸ ᱟᱹᱰᱤ ᱩᱥᱛᱟᱹᱭ ᱠᱤᱱ ᱥᱟᱨᱦᱟᱣ ᱠᱮᱫ ᱠᱚᱣᱟ᱾ ᱱᱚᱣᱟ ᱠᱷᱟᱹᱛᱤᱨ ᱩᱱᱠᱩ ᱫᱚ ᱢᱤᱫ ᱥᱚᱭᱱᱚ ᱠᱟᱱᱟ ᱠᱚ, ᱥᱚᱭᱱᱚ ᱠᱟᱱᱟ ᱠᱚ, ᱟᱵᱚ ᱥᱟᱶᱛᱟ ᱪᱮᱦᱮᱸᱜᱟ ᱥᱚᱭᱱᱚ ᱢᱮᱱᱛᱮ ᱧᱩᱢ ᱦᱟᱞᱟᱝ ᱠᱮᱫ ᱠᱚᱣᱟᱭ᱾ ᱱᱩᱠᱩ ᱡᱟᱦᱟᱸ ᱠᱚ ᱚᱞ ᱛᱚᱞᱟ, ᱚᱱᱟ ᱛᱮᱜᱮ ᱫᱤᱥᱚᱢ ᱫᱚ ᱟᱹᱪᱩᱨᱚᱜᱼᱟ, ᱫᱤᱥᱚᱢ ᱫᱚ ᱯᱚᱨᱤᱵᱚᱨᱛᱚᱱᱚᱜᱼᱟ ᱟᱨ ᱴᱷᱤᱠ ᱰᱟᱦᱟᱨ ᱛᱮ ᱪᱟᱞᱟᱜᱼᱟ, ᱱᱚᱣᱟ ᱥᱟᱸᱫᱮᱥ ᱦᱚᱸᱠᱤᱱ ᱮᱢ ᱛᱚᱨᱟ ᱠᱮᱜᱼᱟ᱾ ᱟᱹᱞᱤᱧᱟᱜ ᱧᱩᱛᱩᱢ ᱦᱩᱭᱩᱜ ᱠᱟᱱᱟ ᱥᱩᱠᱢᱚᱬᱤ ᱢᱩᱨᱢᱩ᱾ ᱟᱹᱞᱤᱧ ᱫᱮᱵᱽᱥᱩᱨ ᱠᱷᱚᱱᱟᱜ ᱞᱤᱧ ᱦᱮᱡ ᱟᱠᱟᱱᱟ᱾ ᱛᱮᱦᱮᱧ ᱫᱚ ᱱᱚᱜᱼᱚᱭ ᱵᱟᱨ ᱢᱟᱦᱟ ᱥᱟᱱᱛᱟᱲᱤ ᱚᱱᱚᱞᱤᱭᱟᱹ ᱥᱮᱱᱮᱞᱮᱫ ᱪᱟᱹᱞᱩ ᱟᱠᱟᱱᱟ᱾ ᱥᱮᱞᱮᱫ ᱱᱟᱵᱤᱱ, ᱪᱮᱫ ᱞᱮᱠᱟ ᱵᱤᱱ ᱵᱩᱡᱷᱟᱹᱣ ᱠᱮᱜᱼᱟ? ᱵᱷᱟᱹᱜᱤ ᱜᱮ, ᱟᱹᱰᱤ ᱵᱷᱟᱹᱜᱤ ᱜᱮᱞᱤᱧ ᱵᱩᱡᱷᱟᱹᱣ ᱠᱮᱜᱼᱟ᱾ ᱨᱟᱹᱥᱠᱟᱹ ᱜᱮ ᱫᱚᱢᱮ, ᱱᱚᱰᱮ ᱦᱮᱡ ᱠᱟᱛᱮ ᱫᱚᱢᱮ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱟᱪᱪᱷᱟ, ᱥᱴᱚᱞ ᱠᱚᱵᱤᱱ ᱫᱟᱬᱟ ᱵᱟᱲᱟ ᱠᱮᱜᱼᱟ ᱱᱚᱣᱟ ᱫᱚᱠᱟᱱ ᱦᱟᱴ ᱵᱟᱡᱟᱨ ᱠᱚ? ᱦᱚᱸ, ᱫᱟᱬᱟ ᱠᱮᱜᱼᱟ ᱞᱤᱧ, ᱫᱚᱢᱮ ᱵᱮᱥ ᱜᱮᱞᱤᱧ ᱵᱩᱡᱷᱟᱹᱣ ᱠᱮᱜᱼᱟ᱾ ᱠᱷᱮᱡᱟ ᱠᱮᱜᱼᱟ ᱥᱮ ᱵᱟᱝ? ᱠᱤᱨᱤᱧ ᱠᱮᱜᱼᱟ ᱥᱮ ᱵᱟᱝ? ᱦᱚᱸ, ᱜᱷᱚᱱᱴᱟ ᱞᱤᱧ ᱠᱤᱨᱤᱧ ᱠᱮᱜᱼᱟ ᱟᱨ ᱟᱵᱚ ᱪᱤᱠᱤ ᱜᱷᱚᱱᱴᱟ, ᱪᱤᱠᱤ ᱛᱮ ᱡᱟᱦᱟᱸ ᱚᱞ ᱦᱚᱸ, ᱦᱚᱸ, ᱪᱤᱠᱤ ᱜᱷᱚᱱᱴᱟ ᱞᱤᱧ ᱠᱤᱨᱤᱧ ᱠᱮᱜᱼᱟ᱾ ᱵᱤᱫᱩ ᱪᱟᱸᱫᱟᱱ ᱠᱚ ᱯᱷᱳᱴᱳ, ᱤᱱᱟᱹ ᱜᱮᱞᱤᱧ ᱠᱤᱨᱤᱧ ᱠᱮᱜᱼᱟ᱾ ᱞᱚᱛᱟ ᱢᱩᱨᱢᱩ᱾ ᱟᱹᱛᱩ ᱫᱚ? ᱟᱹᱛᱩ ᱫᱚ ᱵᱟᱞᱤᱭᱟᱯᱟᱲ, ᱵᱟᱞᱮᱥᱚᱨ᱾ ᱛᱮᱦᱮᱧ ᱱᱚᱰᱮ ᱚᱠᱟ ᱛᱮᱯᱮ ᱦᱮᱡ ᱟᱠᱟᱱᱟ? ᱛᱮᱦᱮᱧ ᱱᱚᱰᱮ ᱚᱞ ᱨᱟᱭᱴᱟᱨ ᱠᱚᱱᱯᱷᱟᱨᱮᱱᱥ ᱧᱟᱯᱟᱢ᱾ ᱨᱟᱥᱴᱨᱚᱯᱚᱛᱤ ᱯᱨᱳᱜᱨᱟᱢ ᱵᱤᱱ ᱛᱟᱦᱮᱸ ᱠᱟᱱᱟ? ᱵᱟᱝ ᱜᱮ, ᱩᱱ ᱡᱚᱠᱷᱟᱜ ᱵᱟᱹᱞᱤᱧ ᱛᱟᱦᱮᱸ ᱞᱮᱱᱟ᱾ ᱱᱚᱰᱮ ᱚᱱᱚᱞᱤᱭᱟᱹ ᱠᱚᱣᱟᱜ ᱥᱮᱱᱮᱞ ᱪᱟᱹᱞᱩ ᱟᱠᱟᱱᱟ, ᱚᱱᱟ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱱᱟᱯᱟᱭ ᱜᱮ, ᱟᱹᱰᱤ ᱵᱮᱥ ᱜᱮ ᱵᱩᱡᱷᱟᱹᱜ ᱠᱟᱱᱟ᱾ ᱚᱱᱟ ᱢᱟᱲᱟᱝ ᱨᱮ ᱚᱠᱟ ᱠᱚᱨᱮ ᱱᱚᱝᱠᱟ ᱵᱤᱱ ᱢᱮᱥᱟ ᱞᱮᱱᱟ ᱥᱮ ᱱᱚᱣᱟ ᱯᱩᱭᱞᱩ ᱫᱷᱟᱣ? ᱵᱟᱝ ᱜᱮ᱾